ᱱᱮ ᱰᱟᱦᱟᱨ ᱨᱮᱢ ᱛᱤᱸᱜᱩ ᱞᱮᱱᱠᱷᱟᱱ ᱪᱮᱫ ᱚᱲᱟᱜ ᱨᱮ ᱥᱮᱸᱜᱮᱞ ᱡᱩᱞᱩᱜᱼᱟ ᱥᱮ ᱚᱲᱟᱜ ᱠᱚ ᱨᱟᱯᱟᱜ ᱜᱤᱰᱤᱭᱟ? ᱥᱚᱢᱟᱡᱽ ᱥᱮᱵᱚᱠ ᱥᱩᱨᱮᱥ ᱢᱩᱨᱢᱩ ᱚᱲᱟᱜ ᱨᱮ ᱥᱮᱸᱜᱮᱞ ᱪᱤᱠᱟᱛᱮ? ᱛᱤᱦᱤᱧ ᱛᱟᱞᱟ ᱟᱫᱷᱟ ᱧᱤᱫᱟᱹ ᱠᱷᱟᱹᱞᱤ ᱢᱤᱫᱴᱮᱱ ᱚᱲᱟᱜ ᱥᱩᱢᱩᱝ ᱫᱚ ᱵᱟᱝ, ᱢᱤᱫᱴᱮᱱ ᱠᱩᱠᱢᱩ ᱨᱟᱯᱟᱜ ᱪᱷᱟᱲᱠᱷᱟᱲ ᱪᱟᱵᱟ ᱠᱮᱫᱟ ᱠᱚ ᱥᱚᱢᱟᱡᱽ ᱵᱤᱨᱳᱫᱷᱤ ᱠᱚ᱾ ᱟᱹᱫᱤᱵᱟᱹᱥᱤ ᱥᱟᱱᱛᱟᱞ ᱥᱚᱢᱟᱡᱽ ᱨᱮᱱ ᱥᱚᱢᱟᱡᱽ ᱥᱮᱵᱚᱠ ᱥᱩᱨᱮᱥ ᱢᱩᱨᱢᱩ ᱚᱲᱟᱜ ᱨᱮ ᱚᱠᱚᱭ ᱪᱚᱝ ᱧᱤᱫᱟᱹ, ᱛᱟᱞᱟ ᱧᱤᱫᱟᱹ 12 ᱵᱟᱡᱮ, 1 ᱵᱟᱡᱮ ᱥᱮᱸᱜᱮᱞ ᱠᱚ ᱞᱟᱜᱟᱣ ᱟᱠᱟᱫᱟ᱾ ᱱᱤᱛᱚᱜ ᱩᱱᱠᱩ ᱠᱚ ᱥᱟᱵᱤᱛ, ᱡᱟᱦᱟᱸ ᱥᱳᱥᱟᱞ ᱢᱤᱰᱤᱭᱟ ᱨᱮᱠᱚ ᱫᱷᱟᱢᱠᱤ ᱠᱚ ᱮᱢᱚᱜ ᱠᱟᱱ ᱛᱟᱦᱮᱱᱟ, ᱩᱱᱠᱩ ᱠᱚ ᱥᱟᱵᱤᱛ ᱠᱮᱫᱟ᱾ ᱡᱟᱦᱟᱸ ᱥᱳᱥᱟᱞ ᱢᱤᱰᱤᱭᱟ ᱨᱮ ᱜᱟᱞᱤ ᱠᱚ ᱨᱚᱲᱮᱫ ᱠᱟᱱ ᱛᱟᱦᱮᱱᱟ, ᱜᱟᱞᱤ ᱠᱚ ᱮᱢᱚᱜ ᱠᱟᱱ ᱛᱟᱦᱮᱱᱟ, ᱩᱱᱠᱩ ᱠᱚ ᱥᱟᱵᱤᱛ ᱠᱮᱫᱟ᱾ ᱩᱱᱠᱩ ᱦᱚᱲ ᱡᱟᱦᱟᱸᱭ ᱠᱚ ᱢᱮᱱᱮᱫ ᱠᱟᱱ ᱛᱟᱦᱮᱱᱟ ᱞᱮᱯᱷᱴ ᱨᱟᱭᱤᱴ ᱨᱮ ᱚᱠᱚᱭ ᱠᱚ ᱢᱮᱱᱟᱜ ᱠᱚ, ᱩᱱᱠᱩ ᱠᱚ ᱥᱟᱵᱤᱛ ᱠᱮᱫᱟ᱾ ᱡᱟᱦᱟᱸ ᱠᱚ ᱯᱷᱮᱥᱵᱩᱠ ᱨᱮᱠᱚ ᱯᱳᱥᱴ ᱮᱫ ᱠᱟᱱ ᱛᱟᱦᱮᱱᱟ, ᱩᱱᱠᱩ ᱠᱚ ᱥᱟᱵᱤᱛ ᱠᱮᱫᱟ, ᱡᱟᱦᱟᱸᱭ ᱵᱟᱹᱲᱤᱡ ᱵᱟᱹᱲᱤᱡ ᱠᱚ ᱵᱷᱟᱥᱟ ᱛᱮᱠᱚ ᱨᱚᱲᱮᱫ ᱠᱟᱱ ᱛᱟᱦᱮᱱᱟ᱾ ᱰᱤᱡᱮᱞ ᱫᱩᱞ ᱠᱟᱛᱮ ᱚᱲᱟᱜ ᱨᱮ ᱥᱮᱸᱜᱮᱞ ᱠᱚ ᱞᱟᱜᱟᱣ ᱠᱟᱣᱫᱟ᱾ ᱫᱷᱟᱹᱣ ᱫᱷᱟᱹᱣ ᱠᱟᱛᱮ ᱡᱩᱞ ᱮᱱᱟ ᱥᱟᱱᱟᱢ ᱠᱟᱜᱚᱡᱽ ᱯᱚᱛᱨᱚ, ᱡᱚᱢᱟᱜ ᱧᱩᱣᱟᱜ, ᱠᱤᱪᱨᱤᱡ ᱠᱷᱟᱹᱰᱩᱣᱟᱹᱜ, ᱟᱨᱦᱚᱸ ᱢᱤᱫᱴᱮᱱ ᱥᱚᱢᱟᱡᱽ ᱥᱩᱫᱷᱟᱹᱨ ᱨᱮᱱᱟᱜ ᱠᱩᱠᱢᱩ ᱦᱚᱸ ᱨᱟᱯᱟᱜ ᱪᱷᱟᱲᱠᱷᱟᱲ ᱪᱟᱵᱟᱭᱮᱱᱟ᱾ ᱟᱪᱪᱷᱟ, ᱟᱯᱮ ᱱᱚᱣᱟ ᱥᱮᱸᱜᱮᱞ ᱧᱮᱞᱛᱮ ᱪᱮᱫ ᱯᱮ ᱦᱩᱫᱤᱥ ᱫᱟ? ᱱᱚᱣᱟ ᱫᱚ ᱢᱤᱫᱴᱮᱱ ᱥᱮᱸᱜᱮᱞ ᱞᱟᱜᱟᱣ ᱛᱮᱜᱮ ᱠᱷᱟᱹᱞᱤ ᱨᱟᱯᱟᱜ ᱠᱟᱱᱟ, ᱥᱮ ᱱᱚᱣᱟ ᱯᱤᱪᱷᱚᱱ ᱨᱮᱦᱚᱸ ᱥᱮ ᱱᱚᱣᱟ ᱛᱟᱭᱚᱢ ᱨᱮᱦᱚᱸ ᱡᱟᱦᱟᱸᱭ ᱠᱚᱣᱟᱜ ᱨᱟᱸᱜᱟᱣ, ᱦᱤᱥᱠᱟᱹ ᱥᱮ ᱮᱢᱚᱱ ᱟᱨ ᱪᱮᱫ ᱠᱚ ᱛᱟᱦᱮᱸ ᱫᱟᱲᱮᱭᱟᱜᱼᱟ? ᱡᱚᱛᱚ ᱠᱷᱚᱱ ᱡᱟᱦᱟᱸ ᱱᱚᱣᱟ ᱜᱤᱧ ᱢᱮᱱᱟ, ᱩᱱᱠᱩ ᱠᱚ ᱥᱟᱵᱤᱛ ᱠᱮᱫᱟ ᱠᱤ ᱵᱚᱞᱮ ᱩᱱᱠᱩ ᱞᱟᱹᱜᱤᱫ ᱪᱮᱫ ᱢᱟᱨᱟᱝᱟ᱾ ᱯᱷᱤᱨ ᱱᱚᱣᱟᱧ ᱢᱮᱱᱟ, ᱩᱱᱠᱩ ᱠᱚ ᱡᱩᱫᱤ ᱫᱚ ᱡᱟᱦᱟᱸ ᱠᱨᱤᱢᱤᱱᱟᱞ ᱢᱟᱭᱤᱱᱰᱥᱮᱴ ᱠᱟᱱᱟ ᱠᱚ, ᱩᱱᱠᱩᱣᱟᱜ ᱫᱚ ᱥᱚᱢᱟᱡᱽ ᱫᱨᱳᱦᱤ ᱠᱨᱤᱢᱤᱱᱟᱞ ᱢᱟᱭᱤᱱᱰᱥᱮᱴ ᱡᱟᱦᱟᱸ ᱠᱚ ᱢᱮᱛᱟ ᱠᱚᱣᱟ, ᱩᱱᱠᱩ ᱠᱚ ᱡᱩᱸᱰᱤ ᱠᱟᱫᱟ᱾ ᱠᱟᱨᱚᱱ ᱱᱩᱠᱩ ᱠᱚ ᱥᱟᱵᱤᱛ ᱠᱮᱫᱟ ᱠᱤ ᱟᱞᱮ ᱞᱟᱹᱜᱤᱫ ᱫᱚ ᱥᱚᱢᱟᱡᱽ ᱫᱚ ᱢᱟᱨᱟᱝ ᱵᱟᱹᱱᱩᱜᱼᱟ, ᱥᱚᱢᱟᱡᱽ ᱨᱮᱱ ᱦᱚᱲ ᱫᱚ ᱢᱟᱨᱟᱝ ᱵᱟᱹᱱᱩᱜ ᱠᱚᱣᱟ᱾ ᱛᱚ ᱱᱚᱣᱟ ᱜᱤᱧ ᱢᱮᱱᱟ ᱠᱤ ᱫᱤᱥᱚᱢ ᱦᱚᱲ ᱴᱷᱮᱱ ᱫᱚ ᱱᱚᱣᱟ ᱜᱮ ᱵᱤᱪᱟᱹᱨᱚᱜ ᱞᱟᱹᱠᱛᱤ ᱠᱟᱱᱟ᱾ ᱛᱮᱦᱮᱧ ᱫᱚ ᱥᱩᱨᱮᱥ ᱢᱩᱨᱢᱩ ᱫᱚ ᱟᱯᱮ ᱴᱷᱮᱱ ᱵᱟᱭ ᱪᱟᱞᱟᱣ ᱫᱟᱲᱮᱭᱟᱜᱼᱟ, ᱭᱟ ᱩᱱᱟᱹᱜ ᱫᱚ ᱵᱟᱭ ᱫᱟᱬᱟ ᱫᱟᱲᱮᱭᱟᱜᱼᱟ, ᱢᱮᱱᱠᱷᱟᱱ ᱟᱯᱮ ᱦᱟᱨ ᱯᱨᱚᱛᱮᱠ ᱟᱹᱛᱩ ᱭᱟ ᱯᱨᱚᱛᱮᱠ ᱚᱲᱟᱜ ᱠᱷᱚᱱ ᱥᱩᱨᱮᱥ ᱢᱩᱨᱢᱩ ᱡᱚᱱᱢᱚᱜ ᱯᱮ, ᱟᱨ ᱥᱩᱨᱮᱥ ᱢᱩᱨᱢᱩ ᱩᱱ ᱦᱤᱞᱳᱜ ᱜᱮ ᱡᱤᱛᱟᱹᱜᱼᱟ ᱡᱟᱦᱟᱸ ᱛᱤᱥ ᱦᱤᱞᱳᱜ ᱟᱯᱮ ᱮᱞᱟᱠᱟ ᱠᱷᱚᱱ ᱱᱚᱣᱟ ᱠᱚ ᱡᱤᱱᱤᱥ ᱦᱟᱺᱰᱤ ᱯᱟᱹᱨᱣᱟᱹ ᱢᱮᱞᱟ ᱴᱷᱮᱞᱟ ᱵᱚᱱᱫᱚᱜᱼᱟ᱾ ᱠᱤᱪᱷᱩ ᱫᱤᱱ ᱞᱟᱦᱟᱨᱮ ᱥᱩᱨᱮᱥ ᱢᱩᱨᱢᱩ ᱥᱚᱢᱟᱡᱽ ᱵᱟᱨᱮᱛᱮ ᱢᱤᱫ ᱵᱟᱨ ᱠᱟᱛᱷᱟᱭ ᱨᱚᱲ ᱞᱮᱫᱟ᱾ ᱡᱟᱛᱨᱟ ᱯᱨᱳᱜᱨᱟᱢ, ᱱᱟᱭᱤᱴ ᱯᱨᱳᱜᱨᱟᱢ, ᱱᱤᱭᱟᱹ ᱠᱚ ᱵᱚᱱᱫ ᱨᱮᱱᱟᱜ ᱮ ᱟᱱᱫᱳᱞᱚᱱ ᱞᱮᱫᱟ᱾ ᱦᱟᱺᱰᱤ ᱯᱟᱹᱣᱨᱟᱹ ᱧᱩ, ᱱᱤᱭᱟᱹ ᱠᱚ ᱵᱚᱱᱫ ᱨᱮᱱᱟᱜ ᱟᱹᱰᱤ ᱡᱳᱨᱫᱟᱨ ᱟᱱᱫᱳᱞᱚᱱ ᱮ ᱮᱦᱚᱵ ᱞᱮᱫᱟ᱾ ᱟᱛᱳ ᱨᱮ ᱡᱟᱛᱮ ᱚᱠᱚᱭ ᱦᱚᱸ ᱦᱟᱺᱰᱤ ᱯᱟᱹᱣᱨᱟᱹ ᱵᱟᱠᱚ ᱫᱚᱦᱚᱭ ᱟᱨ ᱵᱟᱠᱚ ᱧᱩᱭ ᱢᱟ᱾ ᱟᱭᱢᱟ ᱦᱚᱲ ᱟᱹᱰᱤ ᱟᱭᱢᱟ ᱨᱚᱠᱚᱢ ᱛᱮ ᱥᱟᱯᱳᱨᱴ ᱠᱟᱣᱫᱮᱭᱟ ᱠᱚ, ᱟᱨ ᱢᱤᱫ ᱵᱟᱨ ᱦᱚᱲ ᱫᱚ ᱵᱤᱨᱳᱫᱷ ᱦᱚᱸᱠᱚ ᱵᱤᱨᱳᱫᱷ ᱠᱟᱣᱫᱮᱭᱟ᱾ ᱥᱩᱨᱮᱥ ᱢᱩᱨᱢᱩᱭ ᱞᱟᱹᱭ ᱞᱮᱫᱟ, ᱟᱵᱚ ᱥᱚᱢᱟᱡᱽ ᱵᱟᱧᱪᱟᱣ ᱞᱟᱹᱜᱤᱫ ᱟᱵᱚ ᱞᱟᱦᱟᱨᱮ ᱥᱚᱪᱮᱛᱚᱱᱚᱜ ᱦᱩᱭᱩᱜ ᱛᱟᱵᱚᱱᱟ, ᱦᱟᱺᱰᱤ ᱯᱟᱹᱣᱨᱟᱹ ᱧᱩ ᱵᱟᱹᱜᱤ ᱦᱩᱭᱩᱜ ᱛᱟᱵᱚᱱᱟ, ᱟᱨ ᱱᱟᱭᱤᱴ ᱯᱨᱳᱜᱨᱟᱢ ᱠᱚ ᱵᱚᱱᱫᱚ ᱦᱩᱭᱩᱜ ᱛᱟᱵᱚᱱᱟ᱾ ᱟᱨ ᱱᱤᱭᱟᱹ ᱠᱚ ᱟᱱᱫᱳᱞᱚᱱ ᱮᱦᱚᱵ ᱠᱷᱟᱹᱛᱤᱨ ᱛᱮᱜᱮ ᱟᱭᱢᱟ ᱦᱚᱲ ᱴᱷᱮᱱ ᱠᱷᱚᱱ ᱦᱟᱢᱠᱤ ᱦᱚᱸᱠᱚ ᱮᱢ ᱠᱟᱣᱫᱮᱭᱟ, ᱫᱷᱟᱢᱠᱤ ᱠᱚ ᱮᱢ ᱠᱟᱣᱫᱮᱭᱟ ᱜᱚᱡᱮ ᱨᱮᱱᱟᱜ, ᱫᱟᱞᱮ ᱨᱮᱱᱟᱜ᱾ ᱟᱨ ᱛᱮᱦᱮᱧ ᱩᱱᱤ ᱥᱚᱢᱟᱡᱽ ᱥᱩᱫᱷᱟᱹᱨᱮ ᱪᱮᱥᱴᱟᱭᱮᱫ ᱠᱟᱱ ᱦᱚᱲᱟᱜ ᱚᱲᱟᱜ ᱜᱮ ᱨᱟᱯᱟᱜ ᱪᱷᱟᱲᱠᱷᱟᱲ ᱪᱟᱵᱟᱭᱮᱫ ᱠᱟᱱᱟ ᱠᱚ᱾ ᱥᱚᱢᱟᱡᱽ ᱪᱮᱛᱟᱱ ᱨᱮ ᱚᱠᱟ ᱞᱮᱠᱟᱱ ᱤᱯᱷᱮᱠᱴ ᱯᱟᱲᱟᱜ ᱠᱟᱱᱟ? ᱢᱤᱫ ᱦᱚᱲ ᱡᱟᱦᱟᱸᱭ ᱥᱚᱢᱟᱡᱽ ᱥᱩᱫᱷᱟᱹᱨᱮ ᱪᱮᱥᱴᱟᱭᱮᱫᱟ, ᱡᱩᱫᱤ ᱩᱱᱤᱭᱟᱜ ᱚᱲᱟᱜ ᱜᱮ ᱨᱟᱯᱟᱜᱚᱜᱼᱟ, ᱩᱱᱤᱭᱟᱜ ᱠᱩᱠᱢᱩ ᱜᱮ ᱨᱟᱯᱟᱜ ᱪᱷᱟᱲᱠᱷᱟᱲ ᱪᱟᱵᱟᱜᱼᱟ, ᱛᱟᱦᱚᱞᱮ ᱥᱚᱢᱟᱡᱽ ᱨᱮ ᱚᱠᱟ ᱞᱮᱠᱟᱱ ᱵᱟᱨᱛᱟ ᱥᱮ ᱚᱠᱟ ᱞᱮᱠᱟᱱ ᱢᱮᱥᱮᱡᱽ ᱪᱟᱞᱟᱜ ᱠᱟᱱᱟ? ᱛᱟᱦᱚᱞᱮ ᱠᱤ ᱚᱱᱱᱟᱭ ᱵᱤᱨᱩᱫᱽ ᱨᱮ ᱨᱚᱲ ᱫᱚ ᱯᱟᱯ ᱜᱮᱭᱟ? ᱚᱱᱱᱟᱭ ᱵᱤᱨᱩᱫᱽ ᱨᱮ ᱨᱚᱲ ᱞᱮᱠᱷᱟᱡ ᱪᱮᱫ ᱥᱟᱡᱟ ᱧᱟᱢᱚᱜᱼᱟ? ᱛᱟᱦᱚᱞᱮ ᱠᱤ ᱱᱮᱭ ᱯᱚᱛᱷᱮ ᱪᱟᱞᱟᱜ ᱫᱚ ᱵᱤᱯᱚᱫ ᱜᱮᱭᱟ? ᱦᱮᱸ, ᱱᱤᱭᱟᱹ ᱜᱷᱚᱴᱚᱱᱟ ᱡᱩᱫᱤ ᱡᱟᱦᱟᱸᱭ ᱯᱞᱟᱱᱤᱝ ᱠᱟᱛᱮ ᱠᱚ ᱠᱟᱹᱢᱤ ᱟᱠᱟᱫᱟ, ᱛᱟᱦᱚᱞᱮ ᱱᱚᱣᱟ ᱫᱚ ᱠᱷᱟᱹᱞᱤ ᱥᱩᱨᱮᱥ ᱢᱩᱨᱢᱩ ᱚᱲᱟᱜ ᱥᱩᱢᱩᱝ ᱫᱚ ᱵᱟᱝ, ᱜᱚᱴᱟ ᱥᱟᱱᱛᱟᱞ ᱥᱚᱢᱟᱡᱽ ᱚᱯᱚᱢᱟᱱ ᱨᱮᱱᱟᱜ ᱟᱨ ᱜᱚᱴᱟ ᱥᱟᱱᱛᱟᱞ ᱥᱚᱢᱟᱡᱽ ᱱᱳᱭᱛᱤᱠ ᱨᱮᱱᱟᱜ ᱟᱜᱷᱟᱛ ᱠᱚ ᱮᱢ ᱟᱠᱟᱫᱟ᱾ ᱥᱚᱢᱟᱡᱽ ᱨᱮᱱᱟᱜ ᱫᱟᱭᱤᱛᱛᱚ ᱪᱮᱫ ᱠᱟᱱᱟ? ᱟᱵᱚ ᱠᱤ ᱪᱩᱯᱪᱟᱯ ᱵᱚᱱ ᱛᱟᱦᱮᱱᱟ? ᱟᱵᱚ ᱠᱤ ᱛᱷᱤᱨ ᱛᱷᱟᱨ ᱵᱚᱱ ᱛᱟᱦᱮᱱᱟ? ᱡᱩᱫᱤ ᱛᱮᱦᱮᱧ ᱢᱤᱫ ᱦᱚᱲ ᱥᱚᱢᱟᱡᱽ ᱨᱮᱱᱟᱜ ᱵᱷᱟᱹᱜᱤᱭᱟᱜ ᱠᱷᱚᱡᱚᱜ ᱠᱟᱱᱟ ᱟᱨ ᱥᱚᱢᱟᱡᱽ ᱨᱮᱱᱟᱜ ᱵᱟᱹᱲᱤᱡᱟᱜ ᱠᱚᱭ ᱵᱤᱨᱳᱫᱷᱮᱫ ᱠᱟᱱᱟ, ᱛᱟᱦᱚᱞᱮ ᱩᱱᱤ ᱡᱩᱫᱤ ᱛᱮᱦᱮᱧ ᱮᱠᱞᱟ ᱵᱚᱱ ᱵᱟᱹᱜᱤᱭᱟᱭᱟ, ᱡᱩᱫᱤ ᱵᱟᱵᱚᱱ ᱥᱟᱯᱳᱨᱴᱮᱭᱟ, ᱛᱟᱦᱚᱞᱮ ᱟᱜᱟᱢ ᱫᱤᱱ ᱨᱮ ᱚᱠᱚᱭ ᱦᱚᱸ ᱥᱚᱢᱟᱡᱽ ᱞᱟᱹᱜᱤᱫ ᱵᱟᱠᱚ ᱨᱚᱲᱟ᱾ ᱥᱟᱱᱛᱟᱞ ᱥᱚᱢᱟᱡᱽ ᱫᱚ ᱥᱚᱵ ᱥᱚᱢᱚᱭ ᱱᱮᱭ ᱟᱨ ᱡᱩᱢᱤᱫ ᱟᱨ ᱥᱟᱦᱚᱥ ᱨᱮᱱᱟᱜ ᱠᱟᱛᱷᱟᱭ ᱨᱚᱲᱟ᱾ ᱛᱟᱦᱚᱞᱮ ᱛᱮᱦᱮᱧ ᱚᱱᱟ ᱡᱩᱢᱤᱫ ᱫᱚ ᱚᱠᱟᱭᱮᱱᱟ? ᱪᱮᱠᱟ ᱞᱮᱠᱟᱛᱮ ᱱᱚᱝᱠᱟᱱ ᱥᱚᱢᱟᱡᱽ ᱥᱮᱵᱚᱠ ᱥᱩᱨᱮᱥ ᱢᱩᱨᱢᱩᱣᱟᱜ ᱚᱲᱟᱜ ᱞᱮᱠᱟ ᱨᱟᱯᱟᱜᱚᱜ ᱠᱟᱱᱟ? ᱥᱚᱢᱟᱡᱽ ᱥᱮᱵᱚᱠ ᱥᱩᱨᱮᱥ ᱢᱩᱨᱢᱩ ᱚᱲᱟᱜ ᱡᱚᱠᱷᱚᱱ ᱨᱟᱯᱟᱜᱚᱜ ᱠᱟᱱᱟ, ᱤᱱ ᱡᱚᱠᱷᱚᱡ ᱟᱭᱤᱱ ᱟᱨ ᱯᱨᱚᱥᱟᱥᱚᱱᱟᱜ ᱫᱟᱭᱤᱛᱛᱚ ᱪᱮᱫ ᱠᱟᱱᱟ? ᱱᱤᱭᱟᱹ ᱜᱷᱚᱴᱚᱱᱟ ᱟᱹᱰᱤ ᱢᱚᱡᱽ ᱛᱮ ᱡᱟᱸᱪ ᱦᱩᱭᱩᱜᱼᱟ, ᱛᱚᱫᱚᱱᱛᱚ ᱪᱟᱞᱟᱣ ᱦᱩᱭᱩᱜᱼᱟ᱾ ᱯᱩᱞᱤᱥ ᱯᱨᱚᱥᱟᱥᱚᱱ ᱠᱷᱚᱱ ᱡᱟᱦᱟᱸᱭ ᱜᱮᱠᱚ ᱠᱟᱹᱢᱤ ᱟᱠᱟᱫ, ᱩᱱᱠᱩ ᱟᱭᱤᱱ ᱨᱮᱱᱟᱜ ᱟᱣᱛᱟ ᱨᱮ ᱟᱹᱜᱩ ᱠᱚ ᱦᱩᱭᱩᱜᱼᱟ᱾ ᱠᱟᱨᱚᱱ ᱟᱭᱤᱱ ᱡᱩᱫᱤ ᱱᱮᱭ ᱵᱤᱪᱟᱹᱨ ᱵᱟᱭ ᱮᱢᱟ, ᱛᱟᱦᱚᱞᱮ ᱱᱚᱝᱠᱟ ᱜᱮ ᱱᱮᱭ ᱟᱨ ᱛᱤᱥ ᱦᱚᱸ ᱵᱟᱝ ᱦᱩᱭᱩᱜᱼᱟ, ᱚᱱᱱᱟᱭ ᱵᱟᱹᱲᱛᱤ ᱪᱟᱞᱟᱜᱼᱟ᱾ ᱥᱮᱸᱜᱮᱞ ᱛᱮ ᱚᱲᱟᱜ ᱨᱟᱯᱟᱜ ᱠᱟᱱᱟ ᱴᱷᱤᱠ ᱜᱮ, ᱢᱮᱱᱠᱷᱟᱱ ᱟᱵᱚᱣᱟᱜ ᱥᱟᱦᱚᱥ ᱫᱚ ᱵᱟᱝ, ᱟᱵᱚᱣᱟᱜ ᱠᱩᱠᱢᱩ ᱫᱚ ᱵᱟᱝ᱾ ᱛᱮᱦᱮᱧ ᱡᱟᱦᱟᱸᱭ ᱱᱮᱭ ᱞᱟᱹᱜᱤᱫ ᱮ ᱛᱤᱸᱜᱩᱜ ᱠᱟᱱᱟ, ᱡᱟᱦᱟᱸᱭ ᱥᱚᱢᱟᱡᱽ ᱞᱟᱹᱜᱤᱫ ᱮ ᱨᱚᱲᱮᱫ ᱠᱟᱱᱟ, ᱩᱱᱤ ᱯᱤᱪᱷᱚᱱ ᱨᱮ, ᱩᱱᱤ ᱥᱟᱶᱛᱮ ᱛᱤᱸᱜᱩᱜ ᱜᱮ ᱥᱚᱢᱟᱡᱽ ᱨᱮᱱᱟᱜ ᱯᱚᱨᱤᱪᱚᱭ ᱫᱚ᱾ ᱛᱮᱦᱮᱧ ᱥᱩᱨᱮᱥ ᱢᱩᱨᱢᱩ ᱚᱲᱟᱜ ᱨᱟᱯᱟᱜ ᱠᱟᱱᱟ, ᱢᱮᱱᱠᱷᱟᱱ ᱛᱮᱦᱮᱧ ᱡᱩᱫᱤ ᱥᱩᱨᱮᱥ ᱢᱩᱨᱢᱩ ᱵᱟᱵᱚᱱ ᱜᱚᱲᱚ ᱟᱭᱟ, ᱛᱟᱦᱚᱞᱮ ᱟᱜᱟᱢ ᱫᱤᱱ ᱨᱮ ᱟᱵᱚᱣᱟᱜ ᱥᱚᱢᱟᱡᱽ ᱱᱚᱝᱠᱟ ᱜᱮ ᱨᱟᱯᱟᱜ ᱪᱟᱵᱟᱜᱼᱟ᱾ ᱚᱱᱱᱟᱭ ᱵᱤᱨᱩᱫᱽ ᱨᱮ ᱨᱚᱲ ᱯᱮ ᱢᱟ, ᱟᱨ ᱥᱚᱢᱟᱡᱽ ᱵᱚᱱ ᱵᱮᱱᱟᱣᱟ ᱱᱮᱥᱟ ᱢᱩᱠᱛᱚ᱾ ᱦᱟᱺᱰᱤ ᱯᱟᱹᱣᱨᱟᱹ ᱵᱚᱱ ᱵᱟᱹᱜᱤᱭᱟ᱾ ᱮᱢᱚᱱ ᱪᱮᱫ ᱢᱮᱱᱟᱜᱼᱟ ᱦᱟᱺᱰᱤ ᱯᱟᱹᱣᱨᱟᱹ ᱨᱮ? ᱟᱨ ᱥᱟᱱᱟᱢ ᱦᱚᱲ ᱢᱤᱫ ᱡᱩᱢᱤᱫ ᱠᱟᱛᱮ ᱛᱟᱦᱮᱱ ᱦᱩᱭᱩᱜ ᱛᱟᱵᱚᱱᱟ᱾ ᱟᱯᱮ ᱴᱷᱮᱱ ᱤᱧᱟᱹᱜ ᱱᱤᱭᱟᱹ ᱜᱮ ᱱᱮᱦᱚᱨ, ᱟᱯᱮ ᱥᱟᱱᱟᱢ ᱦᱚᱲ ᱥᱟᱯᱳᱨᱴ ᱯᱮ ᱟᱨ ᱱᱚᱣᱟ ᱠᱚ ᱵᱷᱤᱰᱤᱭᱳ ᱡᱟᱹᱥᱛᱤ ᱡᱟᱹᱥᱛᱤ ᱥᱮᱭᱟᱨ ᱯᱮ, ᱯᱩᱞᱤᱥ ᱯᱨᱚᱥᱟᱥᱚᱱ ᱴᱷᱮᱱ ᱡᱟᱛᱮ ᱪᱟᱞᱟᱜ ᱱᱚᱣᱟ ᱠᱚ ᱵᱷᱤᱰᱤᱭᱳ᱾ ᱟᱵᱚ ᱥᱟᱱᱛᱟᱞ ᱵᱚᱭᱦᱟ ᱟᱹᱰᱤ ᱟᱭᱢᱟ ᱟᱭᱢᱟ ᱯᱚᱫᱽ ᱨᱮ ᱢᱮᱱᱟᱜ ᱠᱚᱣᱟ, ᱟᱭᱤᱱ ᱨᱮᱱᱟᱜ ᱩᱠᱤᱞ, ᱯᱩᱞᱤᱥ, ᱥᱟᱱᱟᱢ ᱡᱟᱭᱜᱟ ᱨᱮᱜᱮ ᱟᱵᱚ ᱥᱟᱱᱛᱟᱞ ᱠᱚᱦᱚᱸ ᱢᱮᱱᱟᱜ ᱠᱚᱜᱮᱭᱟ᱾ ᱩᱱᱠᱩ ᱠᱚᱴᱷᱮᱱ ᱱᱚᱣᱟ ᱵᱷᱤᱰᱤᱭᱳ ᱡᱟᱛᱮ ᱥᱮᱴᱮᱨᱚᱜ, ᱚᱱᱟ ᱞᱟᱹᱜᱤᱫ ᱡᱟᱹᱥᱛᱤ ᱡᱟᱹᱥᱛᱤ ᱪᱮᱱᱮᱞ ᱨᱮᱱᱟᱜ ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱵᱟᱯᱮ ᱞᱟᱭᱤᱠᱟ, ᱟᱞᱚᱯᱮ ᱞᱟᱭᱤᱠᱟ, ᱥᱟᱵᱥᱠᱨᱟᱭᱤᱵ ᱡᱩᱫᱤ ᱵᱟᱯᱮ ᱥᱟᱵᱥᱠᱨᱟᱭᱤᱵ ᱠᱷᱟᱱ, ᱟᱞᱚᱯᱮ ᱥᱟᱵᱥᱠᱨᱟᱭᱤᱵᱟ᱾ ᱮᱱᱠᱷᱟᱱ ᱟᱯᱮ ᱴᱷᱮᱱ ᱱᱮᱦᱚᱨ, ᱤᱧᱟᱹᱜ ᱱᱚᱣᱟ ᱵᱷᱤᱰᱤᱭᱳ ᱡᱟᱹᱥᱛᱤ ᱡᱟᱹᱥᱛᱤ ᱥᱮᱭᱟᱨ ᱛᱟᱵᱚᱱ ᱯᱮ᱾